ᱥᱟᱞᱟ ᱩᱱᱠᱩ ᱨᱮᱱ ᱢᱟᱹᱡᱷᱤ ᱠᱚ ᱦᱩᱭᱩᱜ ᱠᱟᱱᱟ ᱥᱮᱸᱜᱮᱞ ᱢᱟᱹᱡᱷᱤ, ᱩᱱᱠᱩ ᱨᱮᱱ ᱯᱟᱨᱜᱟᱱᱟ ᱠᱚ ᱦᱩᱭᱩᱜ ᱠᱟᱱᱟ ᱥᱮᱸᱜᱮᱞ ᱯᱟᱨᱜᱟᱱᱟ, ᱟᱨ ᱩᱱᱠᱩ ᱨᱮᱱ ᱫᱚ ᱡᱟᱦᱟᱸ BSNL tower, Vodafone tower, Airtel tower, ᱚᱱᱠᱟ ᱴᱟᱣᱟᱨ ᱢᱮᱱᱟᱜ ᱠᱚᱛᱟ ᱠᱚᱣᱟ, ᱪᱤᱞᱤ ᱴᱟᱣᱟᱨ, ᱥᱮᱸᱜᱮᱞ ᱴᱟᱣᱟᱨ᱾ ᱟᱫᱚ ᱦᱚᱸᱜᱼᱚ ᱱᱩᱠᱩ, ᱱᱚᱜᱼᱚ ᱱᱚᱝᱠᱟᱱ ᱦᱚᱲ, ᱟᱫᱚ ᱱᱩᱠᱩᱣᱟᱜ ᱠᱟᱛᱷᱟ ᱫᱚ ᱵᱟᱝ ᱢᱮᱱ ᱜᱮ ᱵᱩᱜᱤᱭᱟ᱾ ᱚᱱᱟ ᱦᱚᱛᱮᱡ ᱛᱮ ᱫᱚᱢᱮ ᱤᱱᱴᱟᱨᱮᱥᱴ ᱵᱟᱝ ᱦᱩᱭᱩᱜ ᱠᱟᱱᱟ᱾ ᱩᱱᱠᱩ ᱧᱮᱞ ᱦᱚᱛᱮᱡ ᱛᱮᱜᱮ ᱟᱞᱮᱭᱟᱜ, ᱢᱟᱱᱮ, ᱵᱟᱝ, ᱱᱚᱣᱟ ᱫᱚ ᱪᱮᱫ, ᱱᱩᱭ ᱫᱚ ᱵᱷᱳᱴ ᱯᱟᱹᱭᱠᱟᱹᱨ ᱥᱮ᱾ ᱱᱩᱭ ᱠᱤᱪᱷᱩ ᱥᱮᱨᱢᱟ ᱢᱟᱲᱟᱝ ᱞᱟᱹᱭᱮᱫ ᱛᱟᱦᱮᱱᱟ, ᱦᱚᱲ ᱡᱩᱢᱤᱫ, ᱢᱟᱱᱮ ᱵᱷᱳᱴ ᱡᱩᱢᱤᱫ, ᱵᱷᱳᱴ ᱡᱩᱢᱤᱫ ᱢᱟᱱᱮ ᱦᱚᱠ ᱟᱹᱭᱫᱟᱹᱨ᱾ ᱱᱤᱛ ᱫᱚ ᱚᱱᱟ ᱛᱷᱤᱭᱳᱨᱤ ᱟᱫ ᱪᱟᱵᱟ ᱠᱮᱫᱟ᱾ ᱚᱠᱟ ᱜᱨᱟᱢ ᱯᱚᱧᱪᱟᱭᱮᱛ ᱨᱮ ᱵᱟᱭ ᱫᱟᱲᱮᱭᱟᱜᱼᱟ, ᱥᱚᱢᱤᱛᱤ ᱨᱮᱢᱟ ᱵᱟᱝᱜᱮ, ᱡᱮᱞᱟ ᱯᱚᱨᱤᱥᱚᱫ ᱨᱮᱢᱟ ᱵᱟᱝᱜᱮ, MLA, MP ᱢᱟ ᱟᱹᱰᱤ ᱥᱟᱺᱜᱤᱧ ᱨᱮᱭᱟᱜ ᱠᱟᱛᱷᱟ᱾ ᱟᱫᱚ ᱦᱩᱸᱜᱼᱩ ᱱᱩᱭ ᱛᱟᱦᱞᱮ ᱪᱮᱫ ᱢᱮᱱᱛᱮ ᱦᱚᱲ ᱴᱷᱮᱱᱤᱧ ᱞᱮᱴᱷᱮ ᱵᱟᱲᱟᱭᱟ? ᱟᱫᱚᱭ ᱜᱟᱵᱟᱱ ᱟᱠᱟᱫᱟ ᱥᱮᱸᱜᱮᱞ ᱚᱵᱷᱤᱡᱟᱱ᱾ ᱥᱮᱸᱜᱮᱞ ᱚᱵᱷᱤᱡᱟᱱ᱾ ᱱᱚᱣᱟ ᱥᱟᱱᱛᱟᱲ ᱨᱮᱭᱟᱜ ᱚᱠᱟ ᱛᱷᱤᱭᱳᱨᱤ, ᱚᱠᱟ ᱵᱤᱱᱛᱤ ᱵᱟᱨᱛᱮ, ᱚᱠᱟ ᱥᱮᱨᱮᱧ ᱫᱩᱨᱟᱹᱝ ᱨᱮᱭᱟᱜ ᱩᱢᱩᱞ ᱯᱟᱸᱡᱟ ᱠᱟᱛᱮ ᱱᱚᱣᱟᱭ ᱪᱷᱟᱹᱴᱭᱟᱹᱨ ᱠᱮᱫᱟ? ᱦᱮᱸ? ᱛᱟᱦᱞᱮ ᱫᱚᱢᱮ ᱥᱤᱵᱤᱞ ᱯᱟᱹᱣᱨᱟᱹ, ᱠᱷᱩᱞᱤ ᱯᱟᱹᱣᱨᱟᱹ ᱦᱩᱭ ᱠᱚᱜᱼᱟ᱾ ᱠᱷᱩᱞᱤ ᱞᱮᱠᱟᱱ ᱠᱚᱲᱟ, ᱱᱚᱣᱟ ᱢᱮᱱ ᱢᱮ ᱦᱳ᱾ ᱵᱟᱠᱷᱟᱱ ᱠᱷᱩᱞᱤ ᱞᱮᱠᱟᱱ ᱠᱩᱲᱤ, ᱱᱩᱠᱩ ᱱᱚᱣᱟ ᱢᱮᱱ ᱢᱮ᱾ ᱱᱚᱝᱠᱟ ᱮᱠᱫᱚᱢ ᱵᱷᱟᱞᱤ ᱵᱷᱟᱞᱤ ᱱᱤᱪᱷᱚᱲᱟ, ᱱᱩᱠᱩᱣᱟᱜ ᱫᱚ ᱛᱮᱡᱽ ᱵᱮᱥᱤᱜᱼᱟ᱾ ᱱᱚᱣᱟ ᱛᱮᱡᱽ ᱞᱮᱠᱟᱛᱮ ᱡᱩᱫᱤ ᱥᱮᱸᱜᱮᱞᱮᱢ ᱟᱹᱜᱩᱭᱟ, ᱛᱟᱦᱞᱮ ᱚᱱᱟ ᱦᱩᱭ ᱠᱚᱜᱼᱟ᱾ ᱟᱫᱚ ᱥᱮᱸᱜᱮᱞ ᱢᱟᱱᱮ ᱛᱚᱭ ᱟᱛᱟᱨᱟ, ᱫᱷᱚᱝᱥᱚᱭᱟᱭ᱾ ᱟᱨ ᱡᱟᱦᱟᱸᱭ ᱢᱟᱹᱡᱷᱤ ᱵᱟ ᱟᱢ ᱢᱟᱱ ᱥᱚᱱᱢᱟᱱ ᱮ ᱮᱢᱟᱫ ᱢᱮᱭᱟ ᱥᱚᱢᱟᱡᱽ ᱛᱟᱞᱟᱨᱮ, ᱪᱷᱟᱹᱴᱭᱟᱹᱨ ᱨᱮ ᱞᱮᱠᱷᱟ ᱢᱮᱥᱟ ᱠᱮᱫ ᱢᱮᱭᱟ, ᱟᱨ ᱩᱱᱤᱢ ᱛᱮᱦᱮᱧ ᱨᱟᱯᱟᱜᱮᱭᱟ᱾ ᱤᱧ ᱫᱚ ᱞᱮᱞᱦᱟ ᱠᱟᱱ, ᱫᱩᱸᱫᱷᱟᱹ ᱠᱟᱱ, ᱢᱩᱨᱩᱠ ᱠᱟᱱ, ᱡᱟᱦᱟᱸᱭ ᱠᱟᱱ ᱜᱮ, ᱩᱱᱠᱩ ᱥᱟᱞᱟᱜ ᱫᱩᱲᱩᱵ ᱯᱟᱱᱛᱮ ᱨᱮᱭᱟᱜ ᱟᱵᱚᱣᱟᱜ ᱞᱮᱠ ᱢᱮᱱᱟᱜᱼᱟ᱾ ᱩᱱᱠᱩ ᱚᱠᱟ ᱴᱷᱮᱱ ᱵᱟᱹᱲᱤᱡ ᱠᱚ ᱩᱭᱦᱟᱹᱨᱟ, ᱩᱱᱠᱩᱣᱟᱜ ᱩᱭᱦᱟᱹᱨ ᱵᱷᱟᱵᱽᱱᱟ ᱵᱚᱫᱚᱞ ᱨᱮᱭᱟᱜ ᱫᱟᱭᱤᱛᱛᱚ ᱫᱚ ᱟᱵᱚ ᱠᱚᱣᱟᱜ ᱠᱟᱱᱟ᱾ ᱟᱯᱮ ᱢᱤᱰᱤᱭᱟ ᱨᱮᱯᱮ ᱠᱟᱹᱢᱤ ᱠᱟᱱᱟ, ᱱᱚᱣᱟ ᱠᱚ ᱠᱟᱛᱷᱟ ᱢᱮᱛᱟ ᱠᱚᱯᱮ, ᱱᱚᱣᱟ ᱠᱚ ᱨᱚᱲ ᱢᱟᱜᱟᱞᱮᱫ ᱢᱮᱭᱟ, ᱟᱨ ᱱᱚᱝᱠᱟᱢ ᱨᱟᱯᱟᱜ ᱮᱫ ᱠᱚᱣᱟ᱾ ᱛᱟᱦᱞᱮ ᱟᱢ ᱜᱮ ᱚᱞ ᱤᱱ ᱚᱞ ᱱᱚᱜᱼᱚᱭ ᱦᱚᱞᱟ ᱯᱨᱳᱜᱨᱟᱢ ᱮ ᱫᱚᱦᱚ ᱠᱮᱫᱟ ᱵᱟᱵᱟ ᱛᱤᱞᱠᱟᱹ ᱡᱟᱱᱟᱢ ᱢᱟᱦᱟ ᱨᱮ᱾ ᱚᱱᱟ ᱞᱟᱦᱟ ᱡᱟᱦᱟᱸ ᱩᱱᱤᱭᱟᱜ ᱠᱚᱨᱢᱚᱥᱩᱪᱤ ᱠᱚ ᱧᱮᱞ ᱦᱩᱭ ᱠᱟᱱᱟ, ᱩᱞᱴᱟᱹ ᱯᱟᱞᱴᱟ, ᱩᱞᱴᱟᱹ ᱯᱟᱞᱴᱟ᱾ ᱥᱤᱫᱩ ᱠᱟᱹᱱᱩ, ᱵᱟᱵᱟ ᱛᱤᱞᱠᱟᱹ, ᱱᱩᱠᱩ ᱧᱩᱛᱩᱢ ᱛᱮ ᱚᱠᱟ ᱨᱮᱦᱚᱸ ᱡᱟᱦᱮᱨ ᱨᱮ ᱵᱟᱠᱚ ᱵᱚᱸᱜᱟᱭᱮᱫᱟ, ᱚᱠᱟ ᱨᱮᱦᱚᱸ ᱵᱟᱝ᱾ ᱟᱵᱚᱨᱮᱱ ᱢᱟᱹᱱᱟᱱ ᱠᱟᱱᱟ ᱠᱚ, ᱵᱤᱨ ᱵᱟᱱᱴᱟ ᱠᱟᱱᱟ ᱠᱚ, ᱢᱟᱱᱚᱛ ᱡᱚᱦᱟᱨ ᱞᱮᱠᱟᱱ ᱦᱚᱲ ᱠᱟᱱᱟ ᱠᱚ, ᱥᱟᱹᱨᱤ ᱠᱟᱛᱷᱟ᱾ ᱢᱮᱱᱠᱷᱟᱱ ᱱᱚᱜᱼᱚᱭ ᱡᱮ ᱟᱡ ᱠᱚ ᱵᱚᱸᱜᱟᱣᱟᱭ ᱠᱟᱱᱟ, ᱡᱤᱣᱮᱫ ᱵᱚᱸᱜᱟ ᱠᱚ ᱢᱮᱛᱟᱭ ᱠᱟᱱᱟ, ᱞᱟᱡᱟᱣ ᱵᱟᱭ ᱟᱹᱭᱠᱟᱹᱣ ᱮᱫᱟ᱾ ᱞᱟᱡᱟᱣ ᱵᱟᱭ ᱟᱹᱭᱠᱟᱹᱣ ᱮᱫᱟ᱾ ᱱᱚᱣᱟ ᱠᱷᱚᱱ ᱜᱮ ᱟᱯᱮ ᱵᱩᱡᱽ ᱯᱮ ᱱᱩᱭ ᱫᱚ ᱪᱮᱫ ᱞᱮᱠᱟᱱ ᱦᱚᱲ᱾ ᱱᱚᱝᱠᱟᱱ ᱱᱤᱛᱤᱛᱤᱭᱟ ᱦᱚᱲᱟᱜ ᱵᱟᱝ ᱞᱟᱹᱭ ᱞᱮᱠᱷᱟᱱ ᱜᱚᱢᱠᱮ, ᱟᱥᱟ ᱵᱟᱫ ᱠᱟᱛᱮ, ᱥᱟᱞᱠᱷᱟᱱ ᱢᱟᱨᱟᱝ ᱵᱩᱨᱩ ᱟᱨ ᱥᱟᱨᱱᱟ ᱫᱷᱚᱨᱚᱢ ᱞᱟᱹᱲᱦᱟᱹᱭ ᱠᱟᱱᱟᱭ, ᱩᱱᱤ ᱵᱟᱫ ᱠᱟᱛᱮ ᱮᱴᱟᱜ ᱥᱴᱮᱴ ᱠᱚᱨᱮ ᱦᱚᱸ ᱛᱚ ᱢᱟᱹᱡᱷᱤ ᱯᱟᱨᱜᱟᱱᱟ ᱦᱩᱭᱮᱱ, ᱟᱥᱮᱠᱟ ᱦᱩᱭᱮᱱ, ᱥᱟᱨᱱᱟ ᱫᱷᱚᱨᱚᱢ ᱠᱟᱛᱷᱟ ᱜᱮᱠᱚ ᱞᱟᱹᱭᱮᱫᱟ᱾ ᱱᱚᱣᱟ ᱵᱟᱨᱮᱛᱮ ᱟᱵᱮᱱ ᱪᱮᱫ ᱵᱮᱱ ᱞᱟᱹᱭᱟ? ᱥᱟᱨᱱᱟ ᱫᱚ ᱱᱩᱠᱩ ᱫᱚ ᱛᱷᱤᱭᱳᱨᱤ ᱜᱮ ᱵᱟᱠᱚ ᱵᱟᱲᱟᱭᱟ᱾ ᱥᱟᱱᱛᱟᱲ ᱦᱚᱲᱟᱜ ᱦᱚᱭᱛᱳ ᱟᱡᱚᱫᱤᱭᱟᱹ ᱵᱩᱨᱩ ᱧᱮᱞᱚᱜᱼᱟ, ᱟᱫᱚ ᱱᱚᱰᱮ ᱟᱵᱚ ᱵᱚᱱ ᱵᱟᱲᱟᱭᱟ, ᱡᱟᱦᱟᱸᱭ ᱜᱮ ᱵᱟᱵᱟ ᱛᱟᱠᱚ ᱥᱮᱸᱫᱽᱨᱟ ᱠᱚ ᱪᱟᱞᱟᱜᱼᱟ, ᱩᱱᱠᱩ ᱚᱲᱟᱜ ᱨᱮᱱ ᱜᱚᱜᱚ ᱦᱚᱲ ᱫᱷᱟᱨ ᱯᱟᱧᱪᱟ ᱵᱟᱠᱚ ᱮᱢᱟ ᱠᱚᱣᱟ, ᱩᱱᱠᱩ ᱟᱹᱣᱨᱤ ᱨᱩᱣᱟᱹᱲ ᱫᱷᱟᱹᱵᱤᱡ᱾ ᱦᱟᱡᱟᱨᱚ ᱦᱚᱲ ᱚᱲᱟᱜ ᱵᱟᱠᱚ ᱪᱟᱞᱟᱜᱼᱟ᱾ ᱟᱨ ᱩᱱᱠᱩ ᱟᱪᱷᱟᱱᱮᱫ ᱵᱤᱪᱷᱟᱹᱱᱮᱫ 10 ᱵᱚᱪᱷᱚᱨ ᱫᱷᱚᱨᱮ, 10 ᱵᱚᱪᱷᱚᱨ, 12 ᱵᱚᱪᱷᱚᱨ ᱫᱷᱚᱨᱮ ᱡᱟᱦᱟᱸ ᱴᱷᱮᱱ ᱫᱷᱚᱨᱚᱢ ᱨᱮᱭᱟᱜ ᱠᱚ ᱵᱤᱪᱟᱹᱨ ᱮᱫᱟ, ᱚᱱᱟ ᱡᱟᱯᱟᱜ ᱨᱮᱱ ᱩᱱᱠᱩ ᱜᱚᱜᱚ ᱦᱚᱲ ᱠᱚ ᱥᱮᱱ ᱞᱮᱱᱟ, ᱱᱚᱣᱟ ᱵᱚᱱ ᱯᱟᱹᱛᱭᱟᱹᱜᱼᱟ? ᱚᱱᱟ ᱜᱮᱛᱚ ᱵᱷᱩᱞ ᱛᱚᱛᱛᱷᱚ ᱠᱚ ᱟᱢᱫᱟᱱᱤᱭᱮᱫᱟ᱾ ᱥᱩᱵᱳᱫᱷ ᱫᱟᱭ ᱢᱮᱱᱮᱫ ᱞᱮᱠᱟ, ᱱᱚᱣᱟ ᱫᱚ ᱡᱟᱪᱟᱭ ᱨᱮᱭᱟᱜ ᱫᱚᱨᱠᱟᱨ ᱠᱟᱱᱟ᱾ ᱟᱹᱛᱷᱟᱹᱲᱤ ᱜᱮ ᱢᱮᱱ, ᱚᱠᱟᱨᱮᱢ ᱧᱟᱢ ᱠᱮᱫᱟ? ᱚᱠᱚᱭ ᱡᱮ ᱠᱟᱨᱟᱢ ᱜᱩᱨᱩ ᱥᱮ ᱵᱤᱱᱛᱤ ᱜᱩᱨᱩ ᱱᱚᱣᱟ ᱫᱚᱭ ᱞᱟᱹᱭᱟ? ᱟᱵᱚ ᱦᱟᱲᱟᱜ ᱜᱮ ᱫᱚᱨᱠᱟᱨ᱾ ᱮᱠᱫᱚᱢ ᱞᱟᱹᱭ ᱢᱮ, ᱟᱨ ᱵᱟᱠᱷᱟᱱ ᱱᱚᱣᱟ ᱵᱟᱹᱲᱤᱡ ᱤᱛᱟᱹᱢ ᱮᱨ ᱫᱟ, ᱥᱟᱵ ᱫᱩᱲᱩᱵ ᱢᱮᱭᱟ ᱠᱚ᱾ ᱱᱤᱭᱟᱹ ᱛᱚ ᱦᱚᱲ ᱠᱚ ᱵᱷᱟᱹᱞᱤᱭᱟ, ᱵᱟᱠᱚ ᱥᱟᱵ ᱫᱩᱲᱩᱵ ᱠᱟᱱᱟ᱾ ᱵᱟᱠᱷᱟᱱ ᱥᱟᱵ ᱫᱩᱲᱩᱵ ᱞᱮᱠᱷᱟᱱ ᱵᱮᱨᱮᱫ ᱵᱟᱠᱚ ᱵᱮᱨᱮᱫ ᱦᱚᱪᱚᱣᱟᱭᱟ᱾ ᱢᱤᱢᱤᱫᱴᱟᱝ ᱟᱹᱛᱩ ᱨᱮ ᱱᱚᱝᱠᱟ ᱨᱤᱯᱳᱨᱴ ᱤᱧ ᱴᱷᱮᱱ ᱢᱮᱱᱟᱜᱼᱟ᱾ ᱢᱮᱱᱫᱟ, "ᱟᱞᱮ ᱥᱮᱱ ᱦᱤᱡᱩᱜ ᱢᱮᱥᱮ ᱜᱚᱢᱠᱮ ᱢᱤᱫ ᱫᱷᱟᱣ᱾" ᱟᱫᱚᱧ ᱢᱮᱱᱫᱟ, "ᱚᱱᱠᱟ ᱫᱚ ᱟᱞᱚᱯᱮ ᱚᱱᱠᱟᱭᱟ, ᱡᱟᱦᱟᱸᱭ ᱜᱮ ᱟᱞᱚᱯᱮ ᱢᱮᱛᱟᱭᱟ᱾" ᱟᱫᱚ ᱜᱚᱢᱠᱮ, ᱢᱟᱹᱡᱷᱤ ᱯᱟᱨᱜᱟᱱᱟ ᱢᱚᱦᱚᱞ ᱦᱚᱸᱛᱚ ᱠᱚ ᱢᱮᱱᱟ ᱡᱮ ᱟᱹᱫᱤᱵᱟᱹᱥᱤ ᱠᱚ ᱞᱟᱹᱜᱤᱫ ᱫᱚ ᱢᱤᱫᱴᱟᱝ ᱜᱮ ᱫᱷᱚᱨᱚᱢ ᱦᱩᱭ ᱫᱟᱲᱮᱭᱟᱜᱼᱟ, ᱥᱟᱱᱛᱟᱲ ᱞᱟᱹᱜᱤᱫ ᱫᱚ ᱠᱳᱱᱳ ᱥᱮᱯᱟᱨᱮᱴ ᱫᱷᱚᱨᱚᱢ ᱵᱟᱭ ᱦᱩᱭ ᱫᱟᱲᱮᱭᱟᱜᱼᱟ᱾ ᱟᱵᱮᱱ ᱪᱮᱫ ᱵᱮᱱ ᱢᱮᱱᱟ? ᱟᱪᱪᱷᱟ, ᱱᱚᱣᱟ ᱨᱮᱫᱚ ᱢᱮᱱ ᱫᱚᱠᱚ ᱢᱮᱱ ᱮᱫᱟ, ᱚᱱᱟ ᱦᱚᱸ ᱡᱚᱛᱚ ᱠᱷᱚᱱ ᱵᱷᱟᱨᱚᱛ ᱵᱚᱨᱥᱚ ᱨᱮ ᱥᱟᱸᱜᱮ ᱟᱹᱫᱤᱵᱟᱹᱥᱤ, ᱚᱱᱟ ᱦᱩᱭᱩᱜ ᱠᱟᱱᱟ ᱠᱚ ᱵᱷᱤᱞ, ᱚᱱᱟ ᱯᱚᱨᱮ ᱜᱳᱸᱰ, ᱛᱷᱟᱨᱰ ᱡᱚᱱᱚᱥᱚᱝᱠᱷᱟ ᱵᱷᱤᱛᱛᱤ ᱛᱮᱫᱚ ᱦᱩᱭᱩᱜᱼᱟ ᱥᱟᱱᱛᱟᱲ ᱠᱚ᱾ ᱟᱨ ᱥᱟᱱᱛᱟᱲ ᱠᱚᱫᱚ ᱟᱥᱟᱢ ᱨᱮ ᱥᱟᱱᱛᱟᱲ ᱞᱮᱠᱷᱟ ᱵᱟᱹᱱᱩᱜ ᱠᱚᱣᱟ, ᱞᱮᱠᱷᱟ ᱢᱮᱥᱟ ᱞᱮᱱᱠᱷᱟᱱ ᱩᱱᱠᱩ ᱫᱚ ᱡᱮᱱᱟᱨᱮᱞ ᱥᱟᱱᱛᱟᱲ ᱠᱟᱱᱟ ᱠᱚ᱾ ᱟᱹᱫᱤᱵᱟᱹᱥᱤ ᱥᱟᱱᱛᱟᱲ ᱞᱮᱱᱠᱷᱟᱱ ᱫᱚ ᱚᱵᱚᱥᱥᱳᱭ ᱵᱷᱟᱨᱚᱛ ᱵᱚᱨᱥᱚ ᱨᱮ ᱟᱵᱚ ᱜᱮ ᱮᱠ ᱵᱚᱱ ᱯᱟᱲᱟᱜᱼᱟ᱾ ᱛᱟᱦᱚᱞᱮ ᱥᱚᱲᱮ ᱢᱚᱲᱮ ᱢᱤᱫᱴᱤᱡ ᱫᱷᱚᱨᱢᱚ ᱵᱟᱝ ᱫᱚ ᱞᱟᱲᱠᱟᱣᱟᱜ ᱠᱟᱱ, ᱵᱟᱝ ᱫᱚ ᱩᱲᱟᱹᱭᱟᱜ ᱠᱟᱱ, ᱤᱧ ᱫᱚ ᱯᱷᱟᱨᱪᱟ ᱯᱷᱟᱨᱪᱤ ᱵᱟᱹᱧ ᱵᱟᱲᱟᱭᱟ, ᱵᱟᱝ ᱫᱚ ᱢᱩᱱᱰᱟᱹᱭᱟᱜ ᱠᱟᱱ ᱥᱮ ᱵᱷᱩᱢᱤᱡᱟᱜ ᱠᱟᱱ, ᱚᱱᱟ ᱡᱟᱦᱟᱸ ᱥᱟᱨᱱᱟ ᱫᱷᱚᱨᱚᱢ, ᱱᱚᱣᱟ ᱵᱟᱠᱷᱨᱟ ᱫᱚ ᱫᱚᱢᱮ ᱫᱚ ᱵᱟᱹᱧ ᱢᱮᱱᱟ᱾ ᱥᱮᱠᱩᱞᱟᱨ ᱥᱴᱮᱴ, ᱚᱠᱚᱭ ᱚᱠᱟ ᱫᱷᱚᱨᱚᱢᱮ ᱯᱟᱸᱡᱟᱭᱮᱫᱟ, ᱟᱯᱮ ᱫᱚ ᱥᱟᱱᱛᱟᱲ ᱦᱚᱲ ᱠᱟᱱᱟ ᱯᱮ, ᱯᱮ, ᱟᱯᱮ ᱡᱚᱛᱚ ᱧᱮᱞ ᱠᱟᱛᱮ ᱢᱚᱱᱮ ᱦᱩᱭᱩᱜ ᱠᱟᱱᱟ, ᱯᱨᱚᱪᱟᱨ ᱛᱟᱵᱚᱱ ᱯᱮ, ᱵᱤᱱᱛᱤ ᱵᱟᱨᱛᱮ ᱨᱮ, ᱨᱚᱲ ᱜᱟᱞᱢᱟᱨᱟᱣ ᱨᱮ, ᱚᱱᱟ ᱥᱮᱨᱮᱧ ᱫᱩᱨᱟᱹᱝ ᱨᱮᱭᱟᱜ ᱩᱢᱩᱞ ᱯᱟᱸᱡᱟ ᱠᱟᱛᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱟᱢ ᱵᱟᱵᱟ ᱵᱟᱭ ᱛᱟᱦᱮᱱ ᱠᱷᱟᱱ ᱟᱢ ᱵᱟᱢ ᱦᱮᱡ ᱠᱚᱜᱼᱟ, ᱟᱢ ᱜᱚᱲᱚᱢ ᱵᱟᱭ ᱛᱟᱦᱮᱱ ᱠᱷᱟᱱ ᱟᱢ ᱵᱟᱵᱟ ᱵᱟᱭ ᱦᱮᱡ ᱠᱚᱜᱼᱟ, ᱥᱮ ᱟᱢ ᱫᱟᱫᱟ ᱦᱟᱲᱟᱢ ᱛᱟᱹᱠᱤᱱ ᱵᱟᱠᱤᱱ ᱛᱟᱦᱮᱱ ᱠᱷᱟᱱ ᱟᱢ ᱜᱚᱲᱚᱢ ᱵᱟᱵᱟ ᱵᱟᱭ ᱦᱮᱡ ᱠᱚᱜᱼᱟ᱾ ᱱᱩᱠᱩ ᱜᱮᱛᱚ ᱵᱷᱤᱛᱤᱨ ᱨᱮᱠᱚ ᱵᱚᱸᱜᱟ ᱟᱠᱚᱣᱟ᱾ ᱥᱟᱹᱨᱤ ᱫᱷᱚᱨᱚᱢ ᱨᱮᱭᱟᱜ ᱨᱮᱦᱮᱫ ᱫᱚ ᱱᱚᱜᱼᱚ ᱱᱚᱰᱮ ᱛᱟᱵᱚᱱ᱾ ᱟᱨ ᱥᱟᱨᱱᱟ ᱨᱮᱭᱟᱜ ᱚᱠᱟᱴᱟᱜ? ᱛᱟᱦᱞᱮ ᱢᱟᱭᱤᱠ ᱱᱟ, ᱢᱟᱭᱠᱨᱳᱯᱷᱳᱱ ᱱᱟ, ᱢᱳᱵᱟᱭᱤᱞ ᱱᱟ, ᱡᱚᱛᱚ ᱜᱮᱛᱚ ᱱᱟ, ᱟᱨ ᱡᱚᱛᱚ ᱦᱚᱲ ᱱᱟ ᱱᱟ ᱢᱮᱱ ᱠᱟᱛᱮ ᱥᱟᱨᱱᱟ᱾ ᱱᱚᱣᱟ ᱠᱳᱱᱳ ᱟᱱᱛᱷᱟᱵᱲᱤ ᱜᱟᱜ ᱜᱟᱵᱟᱱ ᱞᱮᱠᱷᱟᱱ ᱫᱚ ᱦᱚᱲ ᱵᱟᱠᱚ ᱵᱟᱛᱟᱣᱟ᱾ ᱫᱤᱱ ᱦᱚᱲ ᱯᱟᱨᱚᱢᱚᱜ ᱠᱟᱱᱟ, ᱥᱚᱪᱮᱛᱚᱱᱚᱜ ᱠᱟᱱᱟ ᱠᱚ, ᱫᱚᱢᱮ ᱫᱤᱱ ᱦᱚᱲ ᱞᱮᱞᱦᱟ ᱵᱮᱱᱟᱣ ᱠᱟᱛᱮ ᱵᱷᱳᱴ ᱵᱮᱵᱽᱥᱟ ᱵᱟᱝ᱾